ᱯᱨᱚᱯᱷᱤᱴ ᱮᱱᱰ ᱞᱚᱥ ᱨᱮᱱᱟᱜ 3 ᱱᱟᱢᱵᱟᱨ ᱠᱞᱟᱥ ᱡᱟᱦᱟᱸ ᱦᱩᱭ ᱠᱟᱱᱟ, ᱚᱱᱟᱨᱮ ᱢᱤᱫᱴᱮᱱ ᱚᱝᱠᱚ ᱡᱮ ᱱᱟᱥᱮᱱᱟᱜ ᱵᱷᱩᱞ ᱦᱩᱭ ᱟᱠᱟᱱ ᱛᱟᱦᱮᱱᱟ᱾ ᱛᱟᱦᱚᱞᱮ ᱚᱱᱟᱜᱮ ᱱᱚᱜᱼᱚᱭ ᱡᱮᱢᱚᱱ ᱠᱚᱥᱪᱮᱱ ᱫᱚ ᱱᱚᱣᱟ ᱛᱟᱦᱮᱸ ᱠᱟᱱᱟ ᱡᱮ এক অসাধু ব্যবসায়ী 10% ক্ষতিতে একটি দ্রব্য বিক্রয় করে, কিন্তু দ্রব্যটি পরিমাণে 20% কম দেয়, ওই ব্যবসায়ের লাভ বা ক্ষতি নির্ণয় করো। ᱛᱟᱦᱚᱞᱮ ᱱᱚᱝᱠᱟᱱ ᱚᱝᱠᱚ ᱡᱩᱫᱤ ᱛᱟᱦᱮᱱᱟ, ᱛᱟᱦᱚᱞᱮ ᱠᱷᱟᱱ ᱫᱚ ᱪᱮᱫ ᱞᱮᱠᱟ ᱵᱚᱱ ᱠᱚᱨᱟᱣ ᱠᱮᱭᱟ? ᱡᱮᱢᱚᱱ ᱯᱨᱚᱛᱷᱚᱢ ᱨᱮ ᱪᱮᱫ ᱢᱮᱱ ᱠᱟᱫᱟᱭ ᱡᱮ 10% ᱠᱷᱚᱛᱤ ᱦᱩᱭ ᱠᱟᱱᱟ᱾ ᱛᱟᱦᱚᱞᱮ 10% ᱥᱚᱢᱟᱱ, ᱱᱚᱣᱟ ᱡᱩᱫᱤ ᱵᱷᱚᱜᱽᱱᱟᱝᱥᱚ ᱵᱚᱱ ᱠᱚᱨᱟᱣᱟ, ᱛᱟᱦᱚᱞᱮ ᱠᱷᱟᱱ ᱛᱤᱱᱟᱹᱜ ᱦᱩᱭᱩᱜ ᱠᱟᱱᱟ? 1/10 ᱦᱩᱭᱩᱜ ᱠᱟᱱᱟ᱾ ᱟᱪᱪᱷᱟ, ᱱᱚᱜᱼᱚᱭ ᱡᱮ ᱢᱮᱱᱫᱟᱭ 20% ᱠᱚᱢᱮ ᱮᱢᱚᱜ ᱠᱟᱱᱟ, ᱛᱟᱦᱚᱞᱮ 20% ᱠᱚᱢᱮ ᱮᱢᱚᱜ ᱠᱟᱱᱟ ᱢᱮᱱᱛᱮ ᱫᱚ ᱪᱮᱫ ᱵᱚᱱ ᱵᱩᱡᱟ? ᱡᱮ ᱡᱩᱫᱤ 100 ᱜᱨᱟᱢᱮᱢ ᱠᱷᱚᱡᱮᱭᱟ, ᱛᱟᱦᱚᱞᱮ ᱮᱢᱚᱜ ᱠᱟᱱᱟᱭ ᱛᱤᱱᱟᱹᱜ? ᱢᱟᱛᱨᱚ 80 ᱜᱨᱟᱢ ᱜᱮ ᱮᱢᱚᱜ ᱠᱟᱱᱟᱭ᱾ ᱛᱟᱦᱚᱞᱮ 80 ᱜᱨᱟᱢ ᱜᱮ ᱮᱢᱚᱜ ᱠᱟᱱᱟᱭ᱾ 100 ᱜᱨᱟᱢ ᱡᱩᱫᱤᱢ ᱠᱷᱚᱡᱮᱭᱟ, ᱛᱟᱦᱚᱞᱮ ᱛᱤᱱᱟᱹᱜ ᱜᱨᱟᱢ ᱮᱢᱚᱜ ᱠᱟᱱᱟ? 80 ᱜᱨᱟᱢ᱾ ᱛᱟᱦᱚᱞᱮ 1 ᱜᱨᱟᱢ ᱨᱮᱱᱟᱜ ᱫᱟᱢ ᱡᱩᱫᱤ 1 ᱴᱟᱠᱟ ᱦᱩᱭᱩᱜᱼᱟ, ᱛᱟᱦᱚᱞᱮ 80 ᱜᱨᱟᱢ ᱨᱮᱱᱟᱜ ᱫᱟᱢ ᱦᱩᱭᱩᱜ ᱠᱟᱱᱟ 80 ᱴᱟᱠᱟ, ᱟᱨ 100 ᱜᱨᱟᱢ ᱨᱮᱱᱟᱜ ᱫᱟᱢ ᱦᱩᱭᱩᱜ ᱠᱟᱱᱟ 100 ᱴᱟᱠᱟ᱾ ᱛᱟᱦᱚᱞᱮ 80 ᱴᱟᱠᱟ ᱨᱮᱱᱟᱜ ᱡᱤᱱᱤᱥ ᱟᱠᱷᱨᱤᱧ ᱮᱫᱟᱭ ᱛᱤᱱᱟᱹᱜ ᱛᱮ? 100 ᱛᱮ᱾ ᱡᱩᱫᱤ CP 80 ᱴᱟᱠᱟ ᱦᱩᱭᱩᱜᱼᱟ, ᱛᱟᱦᱚᱞᱮ SP, ᱡᱮᱦᱮᱛᱩ ᱪᱮᱫ ᱢᱮᱱᱫᱟᱭ ᱡᱮ ᱡᱟᱦᱟᱸ ᱛᱤᱱᱟᱹᱜ ᱢᱮᱱᱟᱜ ᱟᱠᱟᱫᱟ, ᱚᱱᱟ ᱨᱮᱱᱟᱜ 20% ᱠᱚᱢ ᱮᱢᱚᱜ ᱠᱟᱱᱟ, ᱢᱟᱱᱮ 80 ᱴᱟᱠᱟ ᱨᱮᱱᱟᱜ ᱡᱤᱱᱤᱥ ᱟᱠᱷᱨᱤᱧ ᱮᱫᱟᱭ ᱛᱤᱱᱟᱹᱜ ᱛᱮ? 100 ᱴᱟᱠᱟ ᱛᱮ᱾ ᱛᱟᱦᱚᱞᱮ ᱛᱤᱱᱟᱹᱜ ᱮ ᱯᱨᱚᱯᱷᱤᱴ ᱮᱫᱟ? 20 ᱴᱟᱠᱟ ᱨᱮᱱᱟᱜ ᱯᱨᱚᱯᱷᱤᱴ ᱦᱩᱭᱩᱜ ᱠᱟᱱ ᱛᱟᱭᱟ᱾ ᱛᱟᱦᱚᱞᱮ 20 ᱴᱟᱠᱟ ᱨᱮᱱᱟᱜ ᱯᱨᱚᱯᱷᱤᱴ ᱦᱩᱭᱩᱜ ᱠᱟᱱ ᱛᱟᱭᱟ ᱛᱤᱱᱟᱹᱜ ᱨᱮ? 80 ᱨᱮ᱾ ᱛᱟᱦᱚᱞᱮ 100 ᱴᱟᱠᱟ ᱨᱮ ᱛᱤᱱᱟᱹᱜ ᱦᱩᱭᱩᱜ ᱛᱟᱭᱟ? ᱱᱚᱣᱟ ᱡᱩᱫᱤ ᱵᱚᱱ ᱩᱰᱩᱠᱟ, ᱛᱟᱦᱚᱞᱮ ᱠᱷᱟᱱ ᱛᱤᱱᱟᱹᱜ ᱦᱩᱭᱩᱜ ᱠᱟᱱᱟ? 1/4᱾ ᱱᱚᱣᱟ 4 ᱛᱮ ᱡᱩᱫᱤ ᱵᱚᱱ ᱠᱟᱴᱟᱣᱟ, ᱛᱟᱦᱚᱞᱮ ᱠᱷᱟᱱ ᱦᱩᱭᱩᱜ ᱠᱟᱱᱟ 25%᱾ ᱛᱟᱦᱚᱞᱮ ᱪᱤᱠᱟᱹᱭᱮᱫᱟᱭ ᱡᱮ 25% ᱯᱨᱚᱯᱷᱤᱴ ᱦᱩᱭᱩᱜ ᱠᱟᱱ ᱛᱟᱭᱟ᱾ ᱛᱟᱦᱚᱞᱮ ᱯᱨᱚᱛᱷᱚᱢ ᱵᱟᱨ ᱫᱚ ᱞᱚᱥ ᱮᱫᱟᱭ, ᱛᱟᱨ ᱯᱚᱨᱮᱨ ᱵᱟᱨ ᱫᱚ 25% ᱯᱨᱚᱯᱷᱤᱴ ᱦᱩᱭᱩᱜ ᱠᱟᱱ ᱛᱟᱭᱟ᱾ 25% ᱢᱟᱱᱮ ᱱᱚᱣᱟ ᱫᱚ ᱵᱷᱚᱜᱽᱱᱟᱝᱥᱚ ᱡᱩᱫᱤ ᱵᱚᱱ ᱠᱚᱨᱟᱣᱟ, ᱛᱟᱦᱚᱞᱮ ᱠᱷᱟᱱ ᱛᱤᱱᱟᱹᱜ ᱦᱩᱭᱩᱜ ᱠᱟᱱᱟ? 1/4᱾ ᱛᱟᱦᱚᱞᱮ ᱵᱚᱱ ᱧᱮᱞᱟ ᱯᱨᱚᱛᱷᱚᱢ ᱨᱮᱫᱚ ᱞᱚᱥ ᱦᱩᱭᱩᱜ ᱠᱟᱱ ᱛᱟᱭᱟ, ᱛᱟᱨᱯᱚᱨᱮ ᱫᱚ ᱯᱨᱚᱯᱷᱤᱴ ᱦᱩᱭᱩᱜ ᱠᱟᱱ ᱛᱟᱭᱟ᱾ ᱛᱟᱦᱚᱞᱮ ᱞᱚᱥ ᱦᱩᱭᱩᱜ ᱠᱟᱱ ᱛᱟᱭᱟ ᱛᱤᱱᱟᱹᱜ? 10 ᱨᱮᱱᱟᱜ ᱡᱤᱱᱤᱥ ᱪᱮᱫ ᱢᱮᱱᱫᱟᱭ? 10 ᱨᱮᱱᱟᱜ 10% ᱡᱩᱫᱤ ᱵᱚᱱ ᱠᱚᱨᱟᱣᱟ, ᱛᱟᱦᱚᱞᱮ 10 ᱨᱮᱱᱟᱜ 10% ᱢᱟᱱᱮ 1 ᱴᱟᱠᱟ ᱨᱮᱱᱟᱜ ᱞᱚᱥ᱾ ᱢᱟᱱᱮ ᱟᱹᱠᱷᱨᱤᱧ ᱮᱫᱟᱭ ᱛᱤᱱᱟᱹᱜ ᱛᱮ? 10 ᱨᱮᱱᱟᱜ ᱡᱤᱱᱤᱥ ᱟᱹᱠᱷᱨᱤᱧ ᱮᱫᱟᱭ 9 ᱛᱮ᱾ ᱛᱟᱨᱯᱚᱨᱮ ᱪᱮᱫ ᱢᱮᱱᱫᱟᱭ ᱡᱮ 4 ᱨᱮᱱᱟᱜ ᱡᱤᱱᱤᱥ ᱡᱮᱦᱮᱛᱩ 25% ᱯᱨᱚᱯᱷᱤᱴ ᱦᱩᱭᱩᱜ ᱠᱟᱱ ᱛᱟᱵᱚᱱᱟ, 4 ᱨᱮᱱᱟᱜ ᱡᱤᱱᱤᱥ ᱟᱹᱠᱷᱨᱤᱧ ᱮᱫᱟᱭ ᱛᱤᱱᱟᱹᱜ ᱛᱮ? 1 ᱨᱮᱱᱟᱜ ᱯᱨᱚᱯᱷᱤᱴ ᱛᱮ, ᱢᱟᱱᱮ 4 ᱨᱮᱱᱟᱜ ᱡᱤᱱᱤᱥ ᱟᱹᱠᱷᱨᱤᱧ ᱮᱫᱟ 5 ᱛᱮ᱾ ᱛᱟᱦᱚᱞᱮ ᱠᱷᱟᱱ ᱵᱚᱱ ᱜᱩᱱ ᱠᱟᱛᱮ ᱵᱚᱱ ᱧᱮᱞ ᱢᱟ ᱛᱤᱱᱟᱹᱜ ᱦᱩᱭᱩᱜ ᱠᱟᱱᱟ᱾ ᱢᱟᱱᱮ 4 ᱟᱨ 10 ᱜᱩᱱ ᱞᱮᱠᱷᱟᱱ ᱵᱚᱱ ᱛᱤᱱᱟᱹᱜ ᱦᱩᱭᱩᱜ ᱠᱟᱱᱟ? 4 ᱫᱚᱥᱮ 40 ᱟᱨ 5 ᱱᱚᱭ 45᱾ ᱛᱟᱦᱚᱞᱮ ᱞᱟᱦᱟᱛᱮ ᱠᱤᱨᱤᱧ ᱟᱠᱟᱫ ᱛᱟᱦᱮᱱᱟᱭ ᱛᱤᱱᱟᱹᱜ ᱛᱮ? 40 ᱛᱮ᱾ ᱟᱹᱠᱷᱨᱤᱧ ᱮᱫᱟᱭ ᱛᱤᱱᱟᱹᱜ ᱛᱮ? 45 ᱛᱮ᱾ ᱛᱟᱦᱚᱞᱮ ᱛᱤᱱᱟᱹᱜ ᱯᱨᱚᱯᱷᱤᱴ ᱦᱩᱭᱩᱜ ᱠᱟᱱ ᱛᱟᱭᱟ? 5 ᱴᱟᱠᱟ ᱨᱮᱱᱟᱜ ᱯᱨᱚᱯᱷᱤᱴ ᱦᱩᱭᱩᱜ ᱠᱟᱱᱟ᱾ ᱛᱟᱦᱚᱞᱮ 5 ᱨᱮᱱᱟᱜ ᱯᱨᱚᱯᱷᱤᱴ ᱦᱩᱭᱩᱜ ᱠᱟᱱᱟ, ᱛᱟᱦᱚᱞᱮ 5 ᱨᱮᱱᱟᱜ ᱯᱨᱚᱯᱷᱤᱴ ᱦᱩᱭᱩᱜ ᱠᱟᱱᱟ ᱛᱤᱱᱟᱹᱜ ᱨᱮ? 40 ᱨᱮ᱾ ᱛᱟᱦᱚᱞᱮ ᱯᱟᱨᱥᱮᱱᱴᱮᱡᱽ ᱠᱷᱟᱹᱛᱤᱨ ᱫᱚᱵᱚᱱ ᱪᱤᱠᱟᱹᱭᱟ? ᱟᱨᱚ 100 ᱫᱤᱭᱮ ᱜᱩᱱ ᱞᱟᱜᱟᱜᱼᱟ᱾ ᱛᱟᱦᱚᱞᱮ ᱛᱤᱱᱟᱹᱜ ᱦᱩᱭᱩᱜᱼᱟ? 0 0 ᱠᱮᱱᱥᱮᱞ᱾ ᱛᱟᱦᱚᱞᱮ 2 ᱫᱤᱭᱮ ᱡᱩᱫᱤ ᱵᱚᱱ ᱠᱟᱴᱟᱣᱟ, 2 5 2 10, 2 ᱫᱩᱜᱩᱱᱮ 4, ᱢᱟᱱᱮ ᱛᱤᱱᱟᱹᱜ ᱦᱩᱭᱩᱜ ᱠᱟᱱᱟ? 25/2᱾ 25/2 ᱢᱟᱱᱮ ᱛᱤᱱᱟᱹᱜ ᱦᱩᱭᱩᱜᱼᱟ? 12.5%᱾ ᱛᱟᱦᱚᱞᱮ 12.5% ᱨᱮᱱᱟᱜ ᱯᱨᱚᱯᱷᱤᱴ ᱦᱩᱭᱩᱜ ᱛᱟᱭᱟ, 12.5% ᱞᱟᱵᱷ ᱦᱩᱭᱩᱜ ᱛᱟᱭᱟ᱾ ᱟᱪᱪᱷᱟ, ᱱᱚᱝᱠᱟ ᱜᱮ ᱟᱨ ᱢᱤᱫᱴᱮᱱ ᱠᱚᱥᱪᱮᱱ ᱵᱚᱱ ᱠᱚᱨᱟᱣ ᱢᱟ ᱦᱟᱸᱜ᱾ যে এক অসাধু ব্যবসায়ী 10% লাভে একটি দ্রব্য বিক্রয় করে, কিন্তু দ্রব্যটি পরিমাণে 20% কম দেয়, তাহলে ওই ব্যবসায়ীর লাভ নির্ণয় করো। ᱛᱟᱦᱚᱞᱮ 10% ᱞᱟᱵᱷ, ᱢᱟᱱᱮ 10% ᱡᱩᱫᱤ ᱵᱷᱚᱜᱽᱱᱟᱝᱥᱚ ᱨᱮᱵᱚᱱ ᱠᱚᱨᱟᱣ ᱠᱷᱟᱱ ᱛᱤᱱᱟᱹᱜ ᱦᱩᱭᱩᱜ ᱠᱟᱱᱟ? 1/10᱾ ᱚᱱᱟ 20% ᱠᱚᱢ ᱮᱢᱚᱜ ᱠᱟᱱᱟ, 20% ᱠᱚᱢ᱾ ᱚᱱᱟ ᱡᱮ 20% ᱠᱚᱢ ᱢᱟᱱᱮ, 20% ᱢᱟᱱᱮ 1/5᱾ ᱛᱟᱦᱚᱞᱮ ᱱᱚᱣᱟ ᱢᱟᱱᱮ ᱪᱮᱫ ᱵᱚᱱ ᱵᱩᱡᱽ ᱮᱫᱟ? 20% ᱠᱚᱢ ᱢᱟᱱᱮ 5 ᱜᱨᱟᱢ ᱡᱩᱫᱤᱢ ᱠᱷᱚᱡᱮᱭᱟ, ᱛᱟᱦᱚᱞᱮ ᱮᱢᱚᱜ ᱠᱟᱱᱟᱭ ᱚᱱᱟ ᱨᱮᱱᱟᱜ, 5 ᱜᱨᱟᱢ ᱡᱩᱫᱤᱢ ᱠᱷᱚᱡᱮᱭᱟ, ᱛᱟᱦᱚᱞᱮ 5 ᱨᱮᱱᱟᱜ 20% ᱛᱤᱱᱟᱹᱜ ᱦᱩᱭᱩᱜ ᱠᱟᱱᱟ? 1 ᱜᱨᱟᱢ ᱠᱚᱢ ᱜᱮ ᱮᱢᱚᱜ ᱠᱟᱱᱟᱭ, ᱢᱟᱱᱮ 4 ᱜᱨᱟᱢ ᱮᱢᱚᱜ ᱠᱟᱱᱟ᱾ ᱛᱟᱦᱚᱞᱮ 5 ᱜᱨᱟᱢ ᱨᱮᱱᱟᱜ ᱡᱩᱫᱤ 5 ᱴᱟᱠᱟ ᱦᱩᱭᱩᱜᱼᱟ, ᱛᱟᱦᱚᱞᱮ 4 ᱜᱨᱟᱢ ᱨᱮᱱᱟᱜ ᱦᱩᱭᱩᱜ ᱠᱟᱱᱟ 4 ᱴᱟᱠᱟ᱾ ᱛᱟᱦᱚᱞᱮ 4 ᱨᱮᱱᱟᱜ ᱡᱤᱱᱤᱥ ᱟᱹᱠᱷᱨᱤᱧ ᱮᱫᱟᱭ 5 ᱛᱮ, ᱢᱟᱱᱮ 1 ᱴᱟᱠᱟ ᱨᱮᱱᱟᱜ ᱯᱨᱚᱯᱷᱤᱴ ᱦᱩᱭᱩᱜ ᱠᱟᱱᱟ ᱛᱤᱱᱟᱹᱜ ᱨᱮ? 4 ᱨᱮ᱾ ᱛᱟᱦᱚᱞᱮ 100 ᱨᱮ ᱛᱤᱱᱟᱹᱜ ᱦᱩᱭᱩᱜᱼᱟ? ᱛᱟᱦᱚᱞᱮ 4 25ᱮ 100, ᱢᱟᱱᱮ 25% ᱮ ᱞᱟᱵᱷ ᱮᱫᱟ᱾ ᱯᱨᱚᱛᱷᱚᱢ ᱨᱮ 10% ᱞᱟᱵᱷ, ᱛᱟᱨᱯᱚᱨᱮ ᱟᱨᱚ 25% ᱞᱟᱵᱷ, ᱢᱟᱱᱮ ᱛᱤᱱᱟᱹᱜ ᱦᱩᱭᱩᱜ ᱠᱟᱱᱟ? 25% ᱢᱟᱱᱮ 1/4᱾ ᱛᱟᱦᱚᱞᱮ ᱯᱨᱚᱛᱷᱚᱢ ᱨᱮ 10% ᱢᱟᱱᱮ 10 ᱠᱷᱚᱱᱟᱜ 11, ᱛᱟᱨᱯᱚᱨᱮ ᱦᱚᱸ ᱞᱟᱵᱷ ᱦᱩᱭᱩᱜ ᱠᱟᱱᱟ 25%, ᱢᱟᱱᱮ 4 ᱠᱷᱚᱱᱟᱜ 5᱾ ᱛᱟᱦᱚᱞᱮ ᱡᱩᱫᱤ ᱵᱚᱱ ᱜᱩᱱᱟ, ᱛᱟᱦᱚᱞᱮ ᱛᱤᱱᱟᱹᱜ ᱦᱩᱭᱩᱜᱼᱟ? 4 10ᱮ 40 ᱟᱨ 5 11 55᱾ ᱛᱟᱦᱚᱞᱮ ᱛᱤᱱᱟᱹᱜ ᱦᱩᱭᱩᱜ ᱠᱟᱱᱟ? ᱛᱤᱱᱟᱹᱜ ᱞᱟᱵᱷ ᱦᱩᱭᱩᱜ ᱠᱟᱱᱟ? 40 ᱨᱮᱱᱟᱜ ᱟᱹᱠᱷᱨᱤᱧ ᱮᱫᱟ 55 ᱛᱮ, ᱢᱟᱱᱮ 15 ᱨᱮᱱᱟᱜ ᱞᱟᱵᱷ ᱦᱩᱭᱩᱜ ᱠᱟᱱᱟ᱾ ᱛᱟᱦᱚᱞᱮ 15 ᱨᱮᱱᱟᱜ ᱞᱟᱵᱷ ᱛᱤᱱᱟᱹᱜ ᱨᱮ? 15 ᱨᱮᱱᱟᱜ ᱞᱟᱵᱷ 40 ᱨᱮ᱾ ᱛᱟᱦᱚᱞᱮ 100 ᱨᱮ ᱛᱤᱱᱟᱹᱜ ᱞᱟᱵᱷ ᱦᱩᱭᱩᱜᱼᱟ? ᱯᱟᱨᱥᱮᱱᱴᱮᱡᱽ ᱡᱩᱫᱤ ᱵᱚᱱ ᱩᱰᱩᱠᱟ, ᱛᱟᱦᱚᱞᱮ ᱠᱷᱟᱱ ᱫᱚ ᱪᱤᱠᱟᱹᱭᱟᱵᱚᱱ ᱡᱮ 100 ᱫᱤᱭᱮ ᱜᱩᱱ ᱞᱟᱜᱟᱜᱼᱟ᱾ ᱛᱟᱦᱚᱞᱮ ᱱᱚᱣᱟ ᱡᱩᱫᱤ ᱵᱚᱱ ᱠᱚᱨᱟᱣᱟ, ᱛᱟᱦᱚᱞᱮ ᱠᱷᱟᱱ ᱛᱤᱱᱟᱹᱜ ᱦᱩᱭᱩᱜ ᱠᱟᱱᱟ? ᱠᱟᱴᱟᱠᱟᱴᱤ ᱢᱟᱵᱚᱱ ᱦᱟᱸᱜ, 2 ᱫᱤᱭᱮ 2 ᱫᱩᱜᱩᱱᱮ 4, 5 ᱫᱩᱜᱩᱱᱮ 10, ᱛᱟᱦᱚᱞᱮ 5 15 ᱦᱩᱭᱩᱜ ᱠᱟᱱᱟ, 5 15 ᱦᱩᱭᱩᱜ ᱠᱟᱱᱟ ᱛᱤᱱᱟᱹᱜ? 75/2, ᱢᱟᱱᱮ ᱱᱚᱣᱟ ᱫᱚ ᱦᱩᱭᱩᱜ ᱠᱟᱱᱟ 37.1/2%᱾ ᱛᱟᱦᱚᱞᱮ 37.1/2% ᱞᱟᱵᱷ ᱦᱩᱭᱩᱜ ᱛᱟᱭᱟ᱾ ᱛᱟᱦᱚᱞᱮ ᱟᱨ ᱢᱤᱫᱴᱮᱱ ᱱᱚᱣᱟ ᱨᱮᱱᱟᱜ ᱮᱱᱥᱟᱨ ᱫᱚ ᱠᱚᱢᱮᱱᱴ ᱨᱮᱵᱚᱱ ᱞᱟᱹᱭ ᱢᱟ ᱦᱟᱸᱜ᱾ ᱢᱟ ᱮᱱᱠᱷᱟᱱ ᱡᱚᱦᱟᱨ ᱜᱮ᱾